ᱥᱳ ᱦᱟᱭ ᱜᱟᱛᱮ ᱠᱚ, ᱤᱧᱟᱹᱜ ᱵᱟᱭᱤᱠ ᱨᱮ ᱢᱚᱛᱞᱚᱵ ᱥᱩᱱᱩᱢ ᱵᱚᱱᱫᱚᱜ ᱠᱟᱱᱟ ᱟᱯᱱᱮ ᱟᱯ ᱪᱚᱞᱛᱮ ᱪᱚᱞᱛᱮ ᱜᱟᱹᱰᱤ ᱨᱮ᱾ ᱛᱚ ᱚᱱᱟ ᱵᱟᱭᱤᱠ ᱨᱮ ᱦᱚᱭᱛᱳ ᱯᱷᱤᱞᱴᱟᱨ ᱠᱷᱟᱨᱟᱯ ᱦᱮᱱᱟᱜᱼᱟ ᱟᱨ ᱵᱟᱠᱷᱟᱡ ᱠᱟᱨᱵᱮᱴᱟᱨ ᱠᱷᱟᱨᱟᱯ ᱦᱮᱱᱟᱜᱼᱟ᱾ ᱛᱚ ᱟᱵᱚ ᱚᱱᱟ ᱠᱷᱟᱨᱟᱯᱚᱜ ᱛᱟᱵᱚᱱᱟ, ᱩᱱᱨᱮ ᱚᱲᱟᱜ ᱨᱮᱜᱮ ᱵᱚᱱ ᱵᱮᱱᱟᱣᱟ᱾ ᱚᱱᱟ ᱤᱧᱤᱧ ᱩᱫᱩᱜ ᱟᱯᱮ ᱠᱟᱱ ᱛᱟᱵᱚᱱᱟ᱾ ᱤᱧ ᱦᱚᱸ ᱩᱱᱟᱹᱜ ᱫᱚ ᱵᱟᱹᱧ ᱵᱟᱲᱟᱭᱟ, ᱛᱚᱵᱮ ᱨᱤᱯᱮᱭᱟᱨᱤᱝ ᱞᱟᱜᱟᱭ ᱫᱤᱧ᱾ ᱛᱚ ᱱᱚᱜᱼᱚᱭ ᱞᱟᱝ ᱵᱟᱭᱤᱠ᱾ ᱱᱚᱰᱮ ᱢᱮᱱᱟᱜ ᱠᱟᱫᱟ ᱯᱷᱤᱞᱴᱟᱨ᱾ ᱜᱟᱹᱰᱤ ᱨᱮᱱᱟᱜ ᱯᱨᱚᱵᱞᱮᱢ ᱫᱚ ᱵᱚᱱᱫᱚᱜ ᱠᱟᱱ ᱛᱟᱦᱮᱱᱟ ᱪᱟᱞᱛᱤ ᱪᱟᱞᱛᱤ ᱨᱮ᱾ ᱛᱚ ᱱᱚᱣᱟ ᱯᱷᱤᱞᱴᱟᱨ ᱠᱷᱟᱨᱟᱯ ᱦᱩᱭ ᱫᱟᱲᱮᱭᱟᱜᱼᱟ ᱟᱨ ᱵᱟᱠᱷᱟᱡ ᱠᱟᱨᱵᱮᱴᱟᱨ ᱠᱷᱟᱨᱟᱯ ᱦᱩᱭ ᱫᱟᱲᱮᱭᱟᱜᱼᱟ᱾ ᱱᱚᱜᱼᱚᱭ ᱱᱟ᱾ ᱛᱚ ᱨᱮᱧᱡᱽ ᱠᱚ ᱵᱟᱹᱱᱩᱜ ᱟᱠᱟᱫᱟ, ᱚᱱᱟᱛᱮ ᱯᱷᱤᱞᱴᱟᱨ ᱜᱮ ᱯᱷᱤᱞᱦᱟᱞ ᱱᱤᱛᱚᱜ ᱧᱮᱞ ᱦᱩᱭᱩᱜᱼᱟ᱾ ᱱᱚᱴ ᱠᱚᱫᱚ ᱨᱟᱲᱟᱣ ᱟᱠᱟᱫᱟᱹᱧ᱾ ᱱᱚᱣᱟᱴᱟᱜ ᱱᱚᱴ ᱵᱟᱹᱠᱤ ᱦᱮᱱᱟᱜᱼᱟ᱾ ᱱᱚᱣᱟ ᱦᱚᱸ ᱨᱟᱲᱟᱭᱮᱱᱟ᱾ ᱱᱚᱣᱟ ᱰᱷᱟᱠᱠᱟᱱ ᱱᱤᱝᱠᱟ ᱵᱟᱹᱪᱩᱜᱼᱟ᱾ ᱯᱷᱤᱞᱴᱟᱨ ᱛᱚ ᱪᱟᱵᱟᱣ ᱟᱠᱟᱱᱟ᱾ ᱪᱮᱫ ᱠᱟᱱᱟ ᱭᱟ? ᱯᱷᱩᱞ᱾ ᱦᱮᱸ? ᱦᱚᱱ ᱠᱚ ᱡᱚᱢ ᱪᱟᱵᱟ ᱵᱟᱲᱟ ᱟᱠᱟᱫᱟ ᱜᱟᱛᱮ ᱠᱚ᱾ ᱱᱚᱜᱼᱚ ᱱᱚᱝᱠᱟ ᱦᱟᱞᱚᱛ᱾ ᱛᱚ ᱪᱮᱫᱟᱜ ᱵᱟᱝ ᱵᱟᱭᱤᱠ ᱨᱮ ᱯᱨᱚᱵᱞᱮᱢ ᱮᱢᱟᱜᱼᱟᱭ, ᱱᱚᱜᱼᱚᱭ ᱧᱮᱞ ᱛᱟᱵᱚᱱ ᱯᱮ᱾ ᱫᱚᱢᱮ ᱫᱤᱱ ᱠᱷᱚᱱᱟᱜ ᱵᱟᱝ ᱴᱷᱮᱠᱟᱱ ᱦᱩᱭ ᱞᱮᱱᱟ᱾ ᱵᱟᱹᱲᱤᱡ ᱮᱱᱟ ᱤᱭᱟᱹ ᱠᱚ᱾ ᱦᱟᱞᱚᱛ ᱠᱷᱟᱨᱟᱯ ᱜᱮᱭᱟ᱾ ᱛᱚ ᱜᱟᱛᱮ ᱠᱚ, ᱱᱚᱣᱟ ᱯᱷᱤᱞᱴᱟᱨ ᱱᱟᱭᱟ ᱞᱟᱜᱟᱣ ᱦᱩᱭᱩᱜᱼᱟ, ᱛᱚᱵᱮ ᱠᱟᱢᱟᱭ᱾ ᱛᱚ ᱯᱷᱤᱞᱴᱟᱨ ᱱᱤᱛᱚᱜ ᱵᱟᱹᱱᱩᱜ ᱠᱟᱫᱟ, ᱫᱚᱠᱟᱱ ᱪᱟᱞᱟᱣ ᱠᱟᱛᱮ ᱟᱹᱜᱩ ᱦᱩᱭᱩᱜᱼᱟ ᱟᱨ ᱞᱟᱜᱟᱣ ᱦᱩᱭᱩᱜᱼᱟ᱾ ᱟᱨ ᱱᱤᱝᱠᱟᱹᱜ ᱠᱷᱟᱡ ᱥᱩᱱᱩᱢ ᱦᱤᱡᱩᱜ ᱵᱟᱝ ᱡᱟᱹᱨᱩᱨᱤ ᱠᱟᱱᱟ᱾ ᱥᱩᱱᱩᱢ ᱦᱤᱡᱩᱜ ᱠᱟᱱᱟ᱾ ᱛᱚ ᱦᱟᱸᱜ ᱜᱟᱛᱮ ᱠᱚ, ᱤᱧ ᱱᱚᱣᱟ ᱵᱟᱭᱤᱠ ᱫᱚ ᱢᱚᱛᱞᱚᱵ ᱛᱮᱦᱮᱧ ᱟᱞᱮ ᱵᱚᱭᱦᱟ ᱚᱲᱟᱜ ᱞᱮ ᱪᱟᱞᱟᱜ ᱠᱟᱱ ᱛᱟᱦᱮᱱᱟ, ᱟᱞᱮ ᱯᱮᱲᱟ ᱚᱲᱟᱜ ᱛᱮ᱾ ᱛᱚ ᱱᱚᱰᱮ ᱜᱮ ᱜᱮᱨᱮᱡᱽ ᱨᱮᱜᱮ ᱟᱹᱜᱩ ᱦᱩᱭᱱᱟ, ᱟᱫᱚ ᱚᱱᱟ ᱯᱷᱤᱞᱴᱟᱨ ᱱᱚᱰᱮ ᱜᱮ ᱞᱟᱜᱟᱣ ᱦᱩᱭᱱᱟ᱾ ᱛᱚ ᱚᱱᱟᱜᱮ ᱢᱮᱱᱮᱫ ᱛᱟᱦᱮᱱᱟ, ᱡᱮᱨᱚᱠᱚᱢ ᱵᱚᱱ ᱱᱚᱣᱟ ᱯᱷᱤᱞᱴᱟᱨ ᱵᱚᱱ ᱨᱟᱲᱟᱭᱟ ᱥᱮ ᱦᱟᱸᱜ, ᱤᱱᱠᱟᱹ ᱜᱮ ᱦᱟᱸᱜ ᱞᱟᱜᱟᱣ ᱦᱚᱸ ᱞᱟᱜᱟᱜ ᱠᱟᱱᱟ᱾ ᱚᱱᱟ ᱴᱷᱮᱱ ᱵᱟᱨᱭᱟ ᱵᱟᱹᱠᱩᱵ ᱞᱮᱠᱟ ᱛᱟᱦᱮᱱ ᱠᱟᱱᱟ, ᱢᱟᱱᱮ ᱮᱴᱟᱜ ᱵᱟᱭᱤᱠ ᱠᱚᱨᱮ ᱫᱚ ᱯᱷᱤᱨ ᱥᱤᱴ ᱞᱟᱛᱟᱨ ᱨᱮ ᱛᱟᱦᱮᱱ ᱠᱟᱱ ᱛᱟᱦᱮᱱᱟ᱾ ᱛᱚ ᱴᱷᱤᱠ ᱜᱮᱭᱟ ᱜᱟᱛᱮ ᱠᱚ, ᱛᱚ ᱱᱤᱛᱚᱜ ᱱᱚᱜᱼᱚᱭ ᱯᱷᱤᱞᱴᱟᱨ ᱞᱟᱜᱟᱣ ᱠᱞᱤᱭᱟᱨ ᱦᱩᱭᱮᱱᱟ᱾ ᱟᱨ ᱱᱤᱛᱚᱜ ᱫᱚ ᱟᱞᱮ ᱫᱚᱞᱮ ᱪᱟᱞᱟᱜ ᱠᱟᱱᱟ᱾ ᱡᱟᱦᱟᱸᱭ ᱠᱚ ᱪᱮᱱᱮᱞ ᱨᱮ ᱱᱟᱭᱟ ᱢᱮᱱᱟᱜ ᱯᱮ ᱛᱟᱵᱚᱱ ᱠᱷᱟᱱ ᱥᱟᱵᱥᱠᱨᱟᱭᱤᱵᱽ, ᱥᱮᱭᱟᱨ, ᱠᱚᱢᱮᱱᱴ, ᱞᱟᱭᱤᱠ ᱛᱟᱵᱚᱱᱟᱯᱮ᱾ ᱡᱚᱦᱟᱨ ᱜᱮ᱾ हम वीडियो बनाए? ना बनाए। कितना सब्सक्राइब? 3000।